ᱥᱟᱹᱨᱤ ᱱᱤᱭᱩᱡᱽ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱱᱟᱢ ᱜᱮᱵᱚᱱ ᱵᱟᱲᱟᱭ ᱛᱤᱭᱳᱜ ᱟᱠᱟᱫᱟ, ᱵᱚᱝᱜᱳᱯᱥᱟᱜᱚᱨ ᱨᱮ ᱛᱮᱭᱟᱨ ᱟᱠᱟᱱ ᱱᱤᱢᱱᱚᱪᱟᱯ ᱜᱩᱞᱞᱟᱹ ᱦᱚᱭ ᱵᱟᱨᱰᱚ ᱞᱮᱠᱟᱛᱮ ᱦᱚᱭ ᱮ ᱮᱛᱚᱦᱚᱵ ᱜᱚᱫ ᱟᱠᱟᱫᱟ᱾ ᱞᱟᱦᱟᱛᱮ ᱥᱚᱫᱚᱨ ᱞᱮᱱ ᱱᱤᱭᱩᱡᱽ ᱞᱮᱠᱟᱛᱮ ᱜᱩᱞᱞᱟᱹ ᱜᱩᱞᱞᱤ ᱦᱚᱭ ᱫᱚ ᱞᱟᱦᱟ ᱪᱟᱞᱟᱜ ᱠᱟᱱᱟ ᱥᱟᱹᱢᱩᱫ ᱠᱟᱛᱟ ᱠᱷᱚᱱ ᱜᱷᱩᱴᱩ ᱡᱮᱞᱟ ᱯᱚᱱᱚᱛ ᱥᱮᱫ᱾ 25 ᱢᱮ ᱱᱚᱣᱟ ᱡᱮᱨᱛᱮ ᱯᱚᱪᱷᱤᱢ ᱵᱟᱝᱞᱟ ᱨᱮᱭᱟᱜ ᱫᱤᱜᱷᱟ ᱮᱢᱟᱱ ᱠᱚᱨᱮ ᱫᱚ ᱫᱟᱜ ᱡᱟᱹᱲᱤ ᱮᱛᱚᱦᱚᱵ ᱜᱚᱫ ᱟᱠᱟᱫᱟ᱾ ᱮᱛᱟᱝ ᱫᱷᱟᱨᱟ ᱫᱟᱜ ᱡᱟᱹᱲᱤ ᱮᱛᱚᱦᱚᱵ ᱟᱠᱟᱱ ᱨᱮᱦᱚᱸ 26 ᱟᱨ 27 ᱢᱮ ᱛᱮᱫᱚ ᱡᱟᱹᱥᱛᱤ ᱜᱮ ᱦᱚᱭ ᱢᱮᱥᱟ ᱡᱟᱹᱲᱤ ᱫᱟᱨᱟᱭᱟ ᱢᱮᱱᱛᱮ ᱵᱟᱰᱟᱭᱚᱜ ᱠᱟᱱᱟ᱾ ᱫᱟᱨᱮ, ᱦᱟᱥᱟ ᱚᱲᱟᱜ ᱮᱢᱟᱱ ᱩᱞᱴᱟᱹᱣ ᱧᱩᱨ ᱨᱮᱭᱟᱜ ᱵᱚᱛᱚᱨ ᱢᱮᱱᱟᱜᱼᱟ᱾ ᱵᱟᱨᱰᱚ ᱦᱚᱭ ᱪᱟᱞᱟᱜ ᱠᱟᱱ ᱰᱟᱦᱟᱨ ᱠᱚᱫᱚ ᱡᱟᱹᱥᱛᱤ ᱜᱟᱱ ᱜᱮ ᱠᱷᱚᱛᱤ ᱫᱟᱲᱮᱭᱟᱜᱼᱟ ᱢᱮᱱᱛᱮ ᱵᱟᱰᱟᱭᱚᱜ ᱠᱟᱱᱟ᱾ ᱢᱟᱹᱱᱢᱤ ᱥᱟᱶᱛᱮ ᱡᱤᱵᱽ ᱡᱤᱭᱟᱹᱞᱤ ᱪᱮᱛᱟᱱ ᱱᱚᱣᱟ ᱤᱭᱟᱥ ᱨᱮᱭᱟᱜ ᱚᱨᱥᱚᱝ ᱛᱮ ᱟᱞᱚ ᱠᱷᱚᱭ ᱠᱷᱚᱛᱤᱜ ᱢᱟ, ᱚᱱᱟ ᱞᱮᱠᱟᱛᱮ ᱯᱚᱪᱷᱤᱢ ᱵᱟᱝᱞᱟ ᱟᱨ ᱳᱰᱤᱥᱟ ᱯᱚᱱᱚᱛ ᱫᱚ ᱫᱩᱠ ᱴᱮᱠᱟᱣ ᱫᱟᱨᱟᱢ ᱞᱟᱹᱜᱤᱫ ᱠᱤᱱ ᱛᱮᱭᱟᱨ ᱟᱠᱟᱱᱟ᱾ ᱚᱱᱟ ᱞᱮᱠᱟᱛᱮ ᱯᱨᱟᱭᱢᱟᱨᱤ ᱥᱠᱩᱞ ᱠᱷᱚᱱ ᱦᱟᱭ ᱥᱠᱩᱞ ᱮᱢᱟᱱ ᱠᱚᱨᱮ ᱟᱜᱟᱢ ᱨᱮᱜᱮ ᱦᱚᱲ ᱠᱚ ᱤᱫᱤ ᱠᱟᱛᱮ ᱠᱚ ᱴᱷᱟᱹᱭ ᱟᱠᱟᱫ ᱠᱚᱣᱟ᱾ ᱢᱟᱹᱱᱢᱤ ᱫᱩᱜ ᱫᱟᱨᱟᱢ ᱞᱟᱹᱭᱛᱮ ᱥᱚᱨᱠᱟᱨ ᱨᱮᱱ ᱡᱚᱱᱚᱯᱨᱚᱛᱤᱱᱤᱫᱷᱤ ᱠᱚᱦᱚᱸ ᱠᱟᱹᱢᱤ ᱠᱚ ᱮᱛᱚᱦᱚᱵ ᱟᱠᱟᱫᱟ᱾ ᱥᱟᱱᱛᱟᱲ ᱢᱚᱱᱛᱨᱤ ᱢᱟᱱᱚᱛᱤᱭᱟᱹ ᱡᱳᱥᱱᱟ ᱢᱟᱱᱰᱤ, ᱥᱚᱱᱫᱷᱟᱨᱟᱱᱤ ᱴᱩᱰᱩ, ᱵᱤᱨᱵᱟᱦᱟ ᱦᱟᱸᱥᱫᱟ, ᱮᱢᱮᱞᱮ ᱨᱟᱡᱤᱵ ᱞᱳᱪᱚᱱ ᱥᱚᱨᱮᱱ, ᱵᱟᱸᱠᱩᱲᱟ ᱡᱮᱞᱟ ᱥᱚᱵᱷᱟᱫᱷᱤᱯᱚᱛᱤ ᱢᱟᱱᱚᱛᱟᱱ ᱢᱨᱤᱛᱩᱧᱡᱚᱭ ᱢᱩᱨᱢᱩ ᱮᱢᱟᱱ ᱡᱚᱱᱚᱯᱨᱚᱛᱤᱱᱤᱫᱷᱤ ᱠᱚ ᱢᱟᱹᱱᱢᱤ ᱥᱮᱵᱟ ᱨᱮᱠᱚ ᱥᱮᱞᱮᱫ ᱟᱠᱟᱱᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱚᱱᱫᱳᱯᱟᱫᱽᱫᱷᱟᱭ ᱫᱚ ᱩᱯᱟᱱᱱᱚ ᱠᱷᱚᱱ ᱥᱟᱨᱟ ᱵᱮᱲᱟ ᱛᱩᱱᱠᱷᱤᱭ ᱦᱟᱛᱟᱣ ᱮᱫᱟ᱾ ᱱᱚᱛᱮ ᱥᱳᱥᱟᱞ ᱢᱤᱰᱤᱭᱟ ᱨᱮ ᱢᱤᱫ ᱵᱟᱨ ᱪᱤᱛᱟᱹᱨ ᱠᱚ ᱧᱮᱞ ᱧᱟᱢᱚᱜ ᱠᱟᱱᱟ, ᱨᱮᱸᱜᱮᱡ ᱱᱟᱪᱟᱨ ᱦᱚᱲ ᱠᱚ ᱟᱠᱚ ᱞᱮᱠᱟᱛᱮ ᱚᱲᱟᱜ ᱴᱮᱠᱟᱣ ᱫᱟᱨᱟᱢ ᱨᱮᱭᱟᱜ ᱠᱚ ᱵᱚᱱᱫᱮᱡ ᱡᱚᱝ ᱠᱟᱱᱟ᱾ ᱫᱤᱥ ᱦᱩᱫᱤᱥᱟᱱ ᱜᱟᱹᱠᱷᱩᱲᱟᱱ ᱠᱚᱠᱚ ᱢᱮᱢᱮᱱ ᱠᱟᱱᱟ, ᱟᱹᱣᱦᱟᱹ ᱵᱚᱛᱚᱨ ᱫᱚ ᱵᱟᱝᱟ, ᱤᱭᱟᱥ ᱥᱮ ᱡᱚᱥ ᱨᱮᱭᱟᱜ ᱦᱚᱭ ᱵᱟᱨᱰᱚ ᱫᱚ ᱥᱚᱱᱛᱚᱨ ᱛᱟᱞᱟ ᱛᱮᱜᱮ ᱵᱚᱱ ᱴᱮᱠᱟᱣ ᱫᱟᱨᱟᱢᱟ᱾ ᱚᱱᱟ ᱞᱮᱠᱟᱛᱮ ᱧᱩ ᱫᱟᱜ ᱦᱟᱛᱟᱣ ᱫᱚᱦᱚ ᱠᱟᱜ ᱦᱩᱭᱩᱜᱼᱟ, ᱠᱷᱟᱹᱡᱟᱹᱲᱤ ᱮᱢᱟᱱ ᱵᱟᱠᱛᱚ ᱫᱚᱦᱚ ᱠᱟᱜ ᱦᱩᱭᱩᱜᱼᱟ, ᱯᱚᱧᱪᱟᱭᱮᱛ ᱵᱟᱝᱠᱷᱟᱱ ᱵᱤᱰᱤᱳ ᱵᱟᱝᱠᱷᱟᱱ ᱥᱠᱩᱞ ᱢᱟᱪᱮᱫ ᱠᱚ ᱥᱟᱶ ᱡᱳᱜᱟᱡᱳᱜᱽ ᱛᱟᱞᱟᱛᱮ ᱟᱯᱱᱟᱨᱟᱜ ᱠᱟᱛᱷᱟ ᱥᱚᱫᱚᱨ ᱦᱩᱭᱩᱜᱼᱟ᱾ ᱡᱚᱥ ᱥᱟᱭᱠᱞᱳᱱ ᱥᱮ ᱡᱚᱥ ᱦᱚᱭ ᱵᱷᱟᱱᱰᱚ ᱨᱮᱭᱟᱜ ᱟᱯᱰᱮᱴ ᱱᱤᱭᱩᱡᱽ᱾ ᱛᱮᱦᱮᱧ ᱛᱤᱠᱤᱱ ᱵᱮᱲᱟ ᱱᱚᱣᱟ ᱡᱚᱥ ᱫᱚ ᱯᱟᱨᱟᱫᱤᱯ, ᱳᱰᱤᱥᱟ ᱨᱮᱱᱟᱜ ᱯᱟᱨᱟᱫᱤᱯ ᱠᱷᱚᱱ ᱫᱚᱠᱠᱷᱤᱱ ᱫᱚᱠᱠᱷᱤᱱ ᱯᱩᱨᱵᱚ ᱨᱮ 200 ᱠᱤᱞᱳᱢᱤᱴᱟᱨ ᱥᱟᱺᱜᱤᱧ, ᱳᱰᱤᱥᱟ ᱨᱮᱭᱟᱜ ᱵᱟᱞᱟᱥᱳᱨ ᱠᱷᱚᱱ 330 ᱠᱤᱞᱳᱢᱤᱴᱟᱨ ᱥᱟᱺᱜᱤᱧ ᱨᱮ ᱟᱨ ᱯᱚᱪᱷᱤᱢ ᱵᱟᱝᱞᱟ ᱨᱮᱭᱟᱜ ᱫᱤᱜᱷᱟ ᱠᱷᱚᱱ 320 ᱠᱤᱞᱳᱢᱤᱴᱟᱨ ᱥᱟᱺᱜᱤᱧ ᱟᱨ ᱥᱟᱜᱚᱨ ᱫᱤᱯ ᱠᱷᱚᱱ ᱫᱚ 320 ᱠᱤᱞᱳᱢᱤᱴᱟᱨ ᱫᱚᱠᱠᱷᱤᱱ ᱨᱮ ᱛᱟᱦᱮᱸ ᱠᱟᱱᱟ᱾ ᱚᱸᱰᱮ ᱠᱷᱚᱱ ᱵᱟᱹᱭ ᱵᱟᱹᱭᱛᱮ ᱞᱟᱦᱟ ᱦᱤᱡᱩᱜ ᱠᱟᱱᱟ᱾ ᱡᱚᱥ ᱥᱟᱭᱠᱞᱳᱱ ᱫᱚ ᱛᱤᱠᱤᱱ ᱵᱮᱲᱟ ᱠᱚᱛᱮ ᱦᱟᱸᱜ ᱠᱷᱟᱱ ᱫᱤᱜᱷᱟ ᱥᱮᱴᱮᱨᱚᱜᱼᱟ᱾ ᱱᱤᱛᱚᱜ ᱫᱚ ᱫᱷᱟᱢᱨᱟ ᱠᱷᱚᱱ 60 ᱠᱤᱞᱳᱢᱤᱴᱟᱨ ᱯᱩᱨᱵᱚ ᱨᱮ ᱯᱟᱨᱟᱫᱤᱯ ᱠᱷᱚᱱ 90 ᱠᱤᱞᱳᱢᱤᱴᱟᱨ ᱯᱩᱨᱵᱚ ᱩᱛᱛᱚᱨ ᱯᱩᱨᱵᱚ ᱨᱮ, ᱫᱤᱜᱷᱟ ᱠᱷᱚᱱ 100 ᱠᱤᱞᱳᱢᱤᱴᱟᱨ ᱫᱚᱠᱠᱷᱤᱱ ᱨᱮ ᱟᱨ ᱵᱟᱞᱟᱥᱳᱨ ᱠᱷᱚᱱ 105 ᱠᱤᱞᱳᱢᱤᱴᱟᱨ ᱫᱚᱠᱠᱷᱤᱱ ᱫᱚᱠᱠᱷᱤᱱ ᱯᱩᱨᱵᱚ ᱨᱮ ᱢᱮᱱᱟᱜᱼᱟ, ᱡᱟᱦᱟᱸ ᱫᱚ 1 ᱜᱷᱚᱱᱴᱟ ᱢᱟᱲᱟᱝ 70 ᱠᱤᱞᱳᱢᱤᱴᱟᱨ ᱯᱩᱨᱵᱚ ᱫᱚᱠᱠᱷᱤᱱ ᱯᱩᱨᱵᱚ ᱨᱮ ᱫᱷᱟᱢᱨᱟ ᱠᱷᱚᱱ, ᱯᱟᱨᱟᱫᱤᱯ ᱠᱷᱚᱱ ᱫᱚ ᱩᱛᱛᱚᱨ ᱩᱛᱛᱚᱨ ᱯᱩᱨᱵᱚ ᱨᱮ 90 ᱠᱤᱞᱳᱢᱤᱴᱟᱨ ᱥᱟᱺᱜᱤᱧ ᱨᱮ ᱛᱟᱦᱮᱸ ᱠᱟᱱᱟ ᱟᱨ ᱫᱤᱜᱷᱟ ᱠᱷᱚᱱ ᱫᱚ 120 ᱠᱤᱞᱳᱢᱤᱴᱟᱨ ᱥᱟᱺᱜᱤᱧ ᱨᱮ ᱛᱟᱦᱮᱸ ᱠᱟᱱᱟ ᱫᱚᱠᱠᱷᱤᱱ ᱨᱮ, ᱟᱨ ᱵᱟᱞᱟᱥᱳᱨ ᱠᱷᱚᱱ ᱫᱚ 130 ᱠᱤᱞᱳᱢᱤᱴᱟᱨ ᱫᱚᱠᱠᱷᱤᱱ ᱫᱚᱠᱠᱷᱤᱱ ᱯᱩᱨᱵᱚ ᱨᱮ ᱛᱟᱦᱮᱸ ᱠᱟᱱᱟ, ᱡᱟᱦᱟᱸ ᱫᱚ ᱧᱮᱞᱚᱜ ᱠᱟᱱᱟ 1 ᱜᱷᱚᱱᱴᱟ ᱨᱮ ᱢᱚᱴᱟᱢᱩᱴᱤ 10 ᱠᱷᱚᱱ 20 ᱠᱤᱞᱳᱢᱤᱴᱟᱨ ᱞᱮᱠᱟ ᱵᱟᱹᱭ ᱵᱟᱹᱭ ᱛᱮ ᱞᱟᱦᱟ ᱦᱤᱡᱩᱜ ᱠᱟᱱᱟ᱾ ᱟᱨ ᱡᱟᱦᱟᱸ ᱦᱚᱭ, ᱚᱱᱟ ᱦᱚᱭ ᱨᱮᱱᱟᱜ ᱜᱚᱛᱤᱵᱮᱜᱽ ᱫᱚ ᱱᱤᱛᱚᱜ ᱡᱟᱦᱟᱸ ᱧᱮᱞ ᱮᱱᱟ, ᱚᱱᱟ ᱫᱚ ᱯᱟᱨᱚᱢᱮᱱ 1 ᱜᱷᱚᱱᱴᱟ ᱨᱮᱱᱟᱜ ᱯᱟᱨᱟᱫᱤᱯ ᱨᱮ 41 ᱠᱤᱞᱳᱢᱤᱴᱟᱨ ᱵᱮᱜᱽ ᱛᱮ, ᱵᱷᱩᱵᱽᱱᱮᱥᱚᱨ ᱨᱮᱫᱚ 26 ᱠᱤᱞᱳᱢᱤᱴᱟᱨ ᱵᱮᱜᱽ ᱞᱮᱠᱟ ᱛᱟᱦᱮᱸ ᱠᱟᱱᱟ, ᱵᱟᱞᱟᱥᱳᱨ ᱨᱮᱫᱚ 41, ᱜᱳᱯᱟᱞᱯᱩᱨ ᱨᱮᱫᱚ 11 ᱠᱤᱞᱳᱢᱤᱴᱟᱨ, ᱯᱩᱨᱤ ᱨᱮᱫᱚ 7 ᱠᱤᱞᱳᱢᱤᱴᱟᱨ ᱯᱟᱨ ᱜᱷᱚᱱᱴᱟ, ᱪᱟᱸᱫᱽᱵᱟᱞᱤ ᱨᱮ 22 ᱠᱤᱞᱳᱢᱤᱴᱟᱨ ᱟᱨ ᱫᱤᱜᱷᱟ ᱨᱮᱫᱚ 41 ᱠᱤᱞᱳᱢᱤᱴᱟᱨ ᱯᱨᱚᱛᱤ ᱜᱷᱚᱱᱴᱟ, ᱡᱟᱦᱟᱸ ᱫᱚ ᱱᱤᱭᱟᱹ ᱢᱟᱲᱟᱝ ᱫᱤᱜᱷᱟ ᱨᱮᱫᱚ ᱛᱟᱦᱮᱸ ᱠᱟᱱᱟ 45 ᱠᱤᱞᱳᱢᱤᱴᱟᱨ ᱯᱨᱚᱛᱤ ᱜᱷᱚᱱᱴᱟ ᱟᱨ ᱱᱤᱛᱚᱜ ᱫᱚ 41 ᱠᱤᱞᱳᱢᱤᱴᱟᱨ ᱯᱨᱚᱛᱤ ᱜᱷᱚᱱᱴᱟ᱾ ᱱᱚᱝᱠᱟ ᱠᱟᱛᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱫᱟᱜ ᱠᱚ ᱡᱟᱹᱲᱤ ᱠᱟᱱᱟ, ᱚᱱᱟ ᱫᱚ ᱱᱚᱝᱠᱟ ᱞᱮᱠᱟ ᱫᱤᱜᱷᱟ ᱨᱮ ᱱᱤᱛᱚᱜ ᱯᱟᱨᱚᱢᱮᱱ 1 ᱜᱷᱚᱱᱴᱟ ᱨᱮᱱᱟᱜ 4.7 ᱢᱤᱞᱤᱢᱤᱴᱟᱨ, ᱰᱟᱭᱢᱚᱱᱰ ᱦᱟᱨᱵᱟᱨ ᱨᱮ 1.3 ᱢᱤᱞᱤᱢᱤᱴᱟᱨ, ᱦᱚᱞᱫᱤᱭᱟ ᱨᱮ 1.1 ᱢᱤᱞᱤᱢᱤᱴᱟᱨ᱾ ᱚᱱᱠᱟᱜᱮ ᱳᱰᱤᱥᱟ ᱨᱮᱱᱟᱜ ᱵᱟᱞᱟᱥᱳᱨ ᱨᱮᱫᱚ 3 ᱢᱤᱞᱤᱢᱤᱴᱟᱨ, ᱪᱟᱸᱫᱽᱵᱟᱞᱤ ᱨᱮ 17.1 ᱢᱤᱞᱤᱢᱤᱴᱟᱨ, ᱯᱟᱨᱟᱫᱤᱯ ᱨᱮ 17.4 ᱢᱤᱞᱤᱢᱤᱴᱟᱨ, ᱵᱷᱩᱵᱽᱱᱮᱥᱚᱨ ᱨᱮ 3.0 ᱢᱤᱞᱤᱢᱤᱴᱟᱨ ᱟᱨ ᱯᱩᱨᱤ ᱨᱮ 1.9 ᱢᱤᱞᱤᱢᱤᱴᱟᱨ ᱠᱟᱛᱮ ᱫᱟᱜ ᱮ ᱡᱟᱹᱲᱤ ᱟᱠᱟᱫᱟ, ᱡᱟᱦᱟᱸ ᱨᱮᱫᱚ ᱦᱮᱵᱤ ᱨᱮᱱᱯᱷᱚᱞ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱦᱮᱵᱤ ᱫᱚ ᱵᱟᱝ ᱦᱩᱭ ᱟᱠᱟᱱᱟ᱾ ᱚᱱᱠᱟᱜᱮ ᱱᱤᱛᱚᱜ ᱟᱨᱦᱚᱸ ᱡᱟᱦᱟᱸ ᱦᱮᱵᱤ ᱨᱮᱱᱯᱷᱚᱞ ᱨᱮᱱᱟᱜ ᱟᱥᱟ ᱢᱮᱱᱟᱜᱼᱟ ᱛᱤᱦᱤᱧ ᱟᱨ ᱜᱟᱯᱟ ᱢᱩᱫᱽᱨᱮ, ᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱢᱮᱫᱽᱱᱤᱯᱩᱨ, ᱡᱷᱟᱲᱜᱨᱟᱢ, ᱵᱟᱸᱠᱩᱲᱟ, ᱯᱩᱨᱩᱞᱤᱭᱟ, ᱱᱚᱫᱤᱭᱟ, ᱢᱩᱨᱥᱤᱫᱟᱵᱟᱫᱽ, ᱯᱩᱨᱵᱚ ᱵᱚᱨᱫᱷᱚᱢᱟᱱ, ᱦᱟᱣᱲᱟ, ᱦᱩᱜᱽᱞᱤ, ᱠᱳᱞᱠᱟᱛᱟ, ᱩᱛᱛᱚᱨ 24 ᱯᱚᱨᱜᱚᱱᱟ, ᱦᱚᱞᱫᱤᱭᱟ, ᱫᱟᱨᱡᱤᱞᱤᱝ, ᱠᱟᱞᱤᱢᱯᱚᱝ᱾ ᱟᱨ ᱡᱷᱟᱲᱠᱷᱚᱸᱰ ᱨᱮᱦᱚᱸ ᱦᱮᱵᱤ ᱨᱮᱱᱯᱷᱚᱞ ᱥᱮ ᱟᱹᱰᱤ ᱡᱳᱨ ᱫᱟᱜ ᱮ ᱡᱟᱹᱲᱤ ᱫᱟᱲᱮᱭᱟᱜᱼᱟ ᱢᱮᱱᱛᱮ ᱢᱮᱱ ᱠᱟᱱᱟ᱾ ᱟᱨ ᱳᱰᱤᱥᱟ ᱨᱮᱱᱟᱜ ᱡᱚᱜᱚᱛᱥᱤᱝᱯᱩᱨ, ᱠᱮᱱᱫᱨᱟᱯᱟᱲᱟ, ᱡᱚᱡᱽᱯᱩᱨ, ᱵᱷᱚᱫᱨᱚᱠ, ᱵᱟᱞᱟᱥᱳᱨ, ᱢᱚᱭᱩᱨᱵᱷᱚᱸᱡᱽ, ᱠᱚᱴᱚᱠ, ᱰᱷᱮᱝᱠᱟᱱᱟᱞ, ᱠᱮᱣᱚᱱᱡᱷᱚᱨ, ᱯᱩᱨᱤ, ᱠᱷᱩᱨᱫᱟ, ᱟᱝᱜᱩᱞ, ᱫᱮᱣᱜᱚᱲ, ᱥᱩᱱᱫᱚᱨᱜᱚᱲ, ᱱᱚᱣᱟ ᱠᱚᱨᱮ ᱫᱚ ᱟᱹᱰᱤ ᱵᱟᱹᱲᱛᱤ ᱫᱟᱜ ᱡᱟᱹᱲᱤ ᱦᱩᱭ ᱫᱟᱲᱮᱭᱟᱜᱼᱟ᱾